ᱡᱚᱦᱟᱨ, ᱤᱧ ᱵᱷᱟᱜᱽᱢᱟᱛ ᱢᱩᱨᱢᱩ᱾ ᱱᱤᱛᱚᱜ ᱯᱮ ᱧᱮᱞᱮᱫ ᱛᱟᱵᱚᱱᱟ ᱥᱟᱱᱟᱢ ᱠᱚᱜᱮ ᱤᱧᱟᱹᱜ ᱫᱷᱚᱨᱚᱢ ᱫᱤᱭᱟᱹᱲᱟ ᱤᱭᱩᱴᱩᱵᱽ ᱪᱮᱱᱮᱞ᱾ ᱛᱚᱵᱮ ᱫᱮ ᱫᱮᱞᱟ ᱥᱟᱱᱟᱢ ᱵᱚᱭᱦᱟ ᱢᱤᱥᱤ ᱠᱚ, ᱤᱧᱟᱹᱜ ᱫᱷᱚᱨᱚᱢ ᱫᱤᱭᱟᱹᱲᱟ ᱤᱭᱩᱴᱩᱵᱽ ᱪᱮᱱᱮᱞ ᱨᱮ ᱥᱟᱹᱜᱩᱱ ᱟᱛᱟᱝ ᱫᱟᱨᱟᱢ ᱥᱟᱶᱛᱮ ᱚᱠᱚᱭ ᱦᱚᱸ ᱦᱩᱰᱤᱧ ᱢᱟᱨᱟᱝ ᱦᱩᱸᱰᱟᱹ ᱦᱟᱹᱴᱤᱧ ᱵᱷᱮᱜᱮᱫ ᱵᱷᱮᱜᱟᱨ ᱵᱟᱝ ᱠᱟᱛᱮ, ᱥᱟᱱᱟᱢ ᱠᱚ ᱥᱚᱢᱟᱱ ᱢᱚᱱᱮ ᱠᱟᱛᱮ, ᱥᱟᱱᱟᱢ ᱠᱚ ᱞᱟᱹᱜᱤᱫ ᱪᱟᱞ ᱠᱮᱜ ᱟᱹᱧ ᱫᱚᱲᱦᱟ ᱛᱮ ᱞᱟᱥᱟᱬᱦᱮᱫ ᱜᱚᱰ ᱡᱚᱦᱟᱨ᱾ ᱛᱚᱵᱮ ᱫᱮ ᱫᱮᱞᱟ ᱵᱚᱭᱦᱟ ᱢᱤᱥᱤ ᱠᱚ, ᱛᱮᱦᱮᱧ ᱱᱚᱣᱟ ᱵᱷᱤᱰᱤᱭᱳ ᱨᱮ ᱵᱟᱲᱟᱭ ᱧᱟᱢᱟᱵᱚ ᱟᱥᱟ ᱨᱮᱱᱟᱝ ᱥᱮᱸᱜᱮᱞ ᱛᱮ ᱟᱛᱟᱨᱚᱜ ᱠᱟᱱ ᱛᱤᱱᱟᱹᱜ ᱜᱟᱱ ᱟᱹᱛᱩ ᱵᱮᱝᱜᱚᱞ ᱫᱤᱥᱚᱢ ᱨᱮᱱᱟᱝ᱾ ᱞᱮᱠᱷᱟ ᱡᱚᱠᱷᱟ ᱜᱟᱱᱰᱟ ᱦᱤᱥᱟᱹᱵ ᱠᱟᱛᱮ ᱢᱟ ᱵᱟᱝ ᱞᱟᱹᱭᱚᱜᱚᱜ ᱠᱟᱱᱟ᱾ ᱛᱚᱵᱮ ᱡᱟᱦᱟᱸ ᱛᱤᱱᱟᱹᱝ ᱤᱭᱩᱴᱩᱵᱽ ᱪᱮᱱᱮᱞ ᱨᱮ ᱦᱮᱞᱠᱟᱣ ᱮᱱᱮᱡ ᱥᱟᱶᱛᱮ ᱱᱚᱣᱟ ᱞᱩᱸᱰᱩ ᱞᱩᱸᱰᱩ ᱵᱮᱸᱜᱮᱫ ᱢᱮᱫ ᱨᱮᱱᱟᱝ ᱰᱷᱤᱯ ᱨᱮ ᱰᱷᱟᱝ ᱠᱟᱛᱮ ᱨᱟᱹᱯᱩᱜᱚᱜ ᱠᱟᱱ ᱚᱱᱛᱚᱨ ᱡᱤᱣᱤ ᱨᱮ ᱡᱟᱦᱟᱸ ᱛᱤᱱᱟᱹᱝ ᱚᱱᱟ ᱠᱚᱨᱮᱱᱟᱜ ᱵᱟᱵᱚᱫ ᱛᱮ ᱜᱟᱹᱦᱤᱨ ᱴᱮᱢᱮᱡ ᱠᱷᱟᱴᱚ ᱠᱟᱛᱷᱟ ᱜᱚᱴᱟ ᱫᱤᱥᱚᱢ ᱨᱤᱱ ᱥᱟᱱᱟᱢ ᱵᱚᱭᱦᱟ ᱢᱤᱥᱤ ᱠᱚ ᱛᱟᱞᱟᱨᱮ ᱥᱚᱫᱚᱨ ᱥᱟᱢᱟᱝ ᱠᱮᱜ ᱟᱹᱧ᱾ ᱚᱠᱚᱭ ᱚᱠᱟ ᱞᱮᱠᱟ ᱯᱮ ᱵᱩᱡᱷᱟᱹᱣᱟ, ᱠᱚᱢᱮᱱᱴ ᱠᱟᱛᱮ ᱯᱮ ᱞᱟᱹᱭ ᱛᱟᱵᱚᱱᱟ᱾ ᱛᱚᱵᱮ ᱫᱮᱞᱟ ᱵᱚᱱ ᱵᱟᱲᱟᱭ ᱞᱮᱜᱮ ᱛᱩᱢᱟᱹᱞ ᱧᱟᱢ ᱵᱷᱤᱰᱤᱭᱳ ᱨᱮᱱᱟᱝ ᱠᱟᱹᱢᱤ ᱠᱟᱹᱨᱫᱷᱟᱹᱱᱤ ᱠᱟᱹᱢᱤ ᱦᱚᱨᱟ᱾ ᱛᱮᱦᱮᱧ 25 ᱮᱯᱨᱤᱞ 2021, ᱛᱮᱦᱮᱧ ᱳᱭᱮᱥᱴ ᱵᱮᱝᱜᱚᱞ ᱨᱮᱱᱟᱜ, ᱳᱭᱮᱥᱴ ᱵᱮᱝᱜᱚᱞ ᱯᱚᱱᱚᱛ ᱨᱮᱱᱟᱜ ᱛᱮᱦᱮᱧ ᱟᱵᱚ ᱜᱳᱯᱤᱵᱚᱞᱞᱚᱵᱷᱯᱩᱨ ᱵᱞᱚᱠ, ᱱᱚᱣᱟ ᱨᱚᱢᱵᱷᱟᱜᱟ ᱟᱹᱛᱩ ᱨᱮ ᱛᱮᱦᱮᱧ ᱟᱵᱚ ᱥᱮᱸᱜᱮᱞ ᱵᱟᱯᱞᱟ, ᱢᱮᱱᱫᱚ ᱵᱤᱱᱟᱹ ᱦᱟᱺᱰᱤ ᱯᱟᱹᱨᱣᱟᱹ ᱛᱮ ᱛᱮᱦᱮᱧ ᱥᱟᱹᱜᱩᱱ ᱵᱟᱯᱞᱟ ᱦᱩᱭᱩᱜ ᱠᱟᱱᱟ᱾ ᱢᱟᱱᱚᱛᱟᱱ ᱟᱵᱚᱭᱤᱡ ᱥᱮᱸᱜᱮᱞ ᱯᱚᱨᱤᱵᱟᱨ ᱨᱤᱱᱤᱡ ᱛᱮᱦᱮᱧ ᱵᱤᱠᱨᱚᱢ ᱦᱮᱢᱵᱨᱚᱢ ᱟᱨ ᱟᱹᱠᱤᱱᱤᱡ ᱚᱲᱟᱜ ᱦᱚᱲ ᱞᱮᱠᱟᱛᱮ ᱛᱮᱦᱮᱧ ᱢᱟᱭᱟ ᱦᱮᱢᱵᱨᱚᱢ ᱛᱤᱠᱤᱱ ᱛᱟᱞᱟᱨᱮ ᱛᱮᱦᱮᱧ ᱥᱟᱹᱜᱩᱱ ᱵᱟᱯᱞᱟ ᱦᱩᱭ ᱛᱚᱨᱟᱜ ᱠᱟᱱᱟ᱾ ᱧᱮᱞ ᱠᱮᱜᱼᱟ ᱯᱮ ᱵᱚᱭᱦᱟ ᱢᱤᱥᱤ ᱠᱚ, ᱟᱸᱡᱚᱢ ᱠᱮᱜᱼᱟ ᱯᱮ ᱱᱚᱣᱟ ᱟᱠᱚᱣᱟᱜ ᱥᱟᱹᱜᱩᱱ ᱵᱟᱯᱞᱟ ᱨᱮᱱᱟᱝ ᱠᱟᱛᱷᱟ᱾ ᱛᱩᱢᱫᱟᱜ ᱴᱟᱢᱟᱠ ᱪᱚᱲᱪᱚᱲᱤ ᱫᱚ ᱥᱮᱫᱟᱭ ᱞᱮᱠᱟ ᱜᱮᱠᱚ ᱨᱩ ᱟᱠᱟᱜᱼᱟ, ᱤᱠᱷᱟᱹᱱ ᱦᱟᱺᱰᱤ ᱨᱮᱱᱟᱝ ᱞᱮᱠ ᱫᱚᱠᱚ ᱟᱹᱨᱩ ᱟᱠᱟᱜᱼᱟ᱾ ᱥᱟᱞᱠᱷᱟᱱ ᱢᱩᱨᱢᱩ ᱪᱤᱠᱟᱹᱛᱮ ᱞᱟᱹᱭᱚᱜ ᱠᱟᱱᱟ, ᱚᱱᱟᱛᱮ ᱦᱟᱺᱰᱤ ᱢᱟᱠᱚ ᱦᱤᱨᱠᱟᱹ ᱦᱟᱜ ᱠᱟᱱᱟ᱾ ᱤᱠᱷᱟᱹᱱ ᱞᱮᱡᱽᱨᱟ ᱜᱮᱡᱽᱨᱟ ᱢᱩᱨᱩᱠ ᱢᱚᱱᱮ ᱛᱮᱜᱮ ᱯᱟᱞᱮ ᱦᱟᱨᱛᱟ ᱨᱮᱱᱟᱝ ᱛᱩᱢᱫᱟᱜ ᱴᱟᱢᱟᱠ ᱪᱚᱲᱪᱚᱲᱤ ᱫᱚᱠᱚ ᱦᱟᱹᱢᱵᱩᱫ ᱟᱠᱟᱣᱱᱟ᱾ ᱦᱟᱺᱰᱤ ᱡᱩᱫᱤᱢ ᱦᱤᱨᱠᱟᱹ ᱦᱟᱜ ᱠᱟᱱᱟ, ᱛᱩᱢᱫᱟᱜ ᱴᱟᱢᱟᱠ ᱦᱚᱸ ᱦᱤᱨᱠᱟᱹ ᱨᱮᱱᱟᱝ ᱫᱚᱨᱠᱟᱨ ᱛᱟᱦᱮᱸ ᱠᱟᱱᱟ᱾ ᱛᱚᱵᱮ ᱫᱮᱞᱟ ᱵᱚᱱ ᱵᱟᱲᱟᱭ ᱞᱮᱜᱮ ᱵᱚ, ᱟᱨᱦᱚᱸ ᱟᱸᱡᱚᱢ ᱞᱮᱜᱮ ᱵᱚ᱾ ᱤᱱᱟᱹ ᱛᱟᱭᱚᱢ ᱚᱠᱟᱨᱮ ᱪᱮᱫ ᱪᱮᱠᱟ ᱟᱠᱟᱱᱟ᱾ ᱥᱟᱱᱟᱢ ᱠᱚ ᱛᱟᱵᱚ ᱡᱚᱦᱟᱨ᱾ ᱤᱧ ᱱᱟᱨᱟᱭᱚᱱ ᱢᱩᱨᱢᱩ, ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱ ᱵᱟᱨᱤᱯᱚᱫᱟ ᱡᱚᱱᱟᱞ ᱥᱚᱵᱷᱟᱯᱚᱛᱤ ᱞᱮᱠᱟᱛᱮ ᱛᱮᱦᱮᱧ ᱤᱧ ᱠᱟᱹᱢᱤ ᱠᱟᱱᱟ᱾ ᱛᱮᱦᱮᱧ ᱟᱵᱚ ᱥᱚᱢᱟᱡᱽ ᱥᱩᱫᱷᱟᱹᱨ ᱞᱟᱹᱜᱤᱫ ᱛᱮ, ᱟᱵᱚ ᱥᱟᱶᱛᱟ ᱥᱩᱫᱷᱟᱹᱨ ᱠᱟᱛᱮ, ᱨᱚᱯᱷᱟ ᱠᱟᱛᱮ, ᱡᱤᱭᱟᱹᱲ ᱠᱟᱛᱮ ᱛᱮᱦᱮᱧ ᱟᱵᱚ ᱱᱚᱣᱟ ᱫᱷᱟᱹᱨᱛᱤ ᱨᱮ ᱥᱛᱷᱟᱯᱤᱛ ᱛᱮ ᱦᱩᱭᱩᱜᱼᱟ᱾ ᱪᱮᱫᱟᱜ? ᱥᱚᱢᱟᱡᱽ ᱢᱟᱱᱮ ᱱᱤᱛᱚᱜ ᱟᱵᱚ ᱵᱚᱱ ᱪᱮᱫ ᱠᱮᱜᱼᱟ ᱡᱮ ᱢᱤᱫᱴᱟᱝ ᱡᱟᱹᱛᱤᱭᱟᱜ ᱥᱮ ᱢᱟᱱᱣᱟᱣᱟᱜ ᱥᱚᱢᱟᱡᱽ ᱫᱚ ᱟᱡᱟᱜ ᱦᱟᱥᱟ, ᱵᱷᱟᱥᱟ, ᱡᱟᱹᱛᱤ, ᱫᱷᱚᱨᱚᱢ, ᱱᱚᱣᱟ ᱯᱩᱱᱭᱟᱹ ᱡᱩᱫᱤ ᱱᱚᱣᱟ ᱥᱟᱝᱵᱤᱫᱷᱟᱱᱤᱠ ᱚᱫᱷᱤᱠᱟᱨ ᱞᱮᱠᱟᱛᱮ ᱛᱮᱦᱮᱧ ᱩᱱᱤ ᱵᱟᱧᱪᱟᱜ ᱛᱟᱭᱟ, ᱮᱱᱠᱷᱟᱱ ᱩᱱᱤ ᱡᱟᱹᱛᱤ, ᱚᱱᱟ ᱥᱚᱢᱟᱡᱽ ᱫᱚ ᱛᱮᱦᱮᱧ ᱥᱛᱷᱟᱯᱤᱛᱚᱜᱼᱟ, ᱵᱟᱧᱪᱟᱜᱼᱟ, ᱡᱤᱛᱠᱟᱹᱨᱚᱜᱼᱟ᱾ ᱟᱨ ᱚᱱᱟ ᱞᱮᱠᱟᱛᱮ ᱱᱚᱣᱟ ᱫᱷᱟᱹᱨᱛᱤ ᱨᱮ ᱩᱱᱤ ᱢᱟᱱᱣᱟ ᱫᱚ ᱟᱡᱟᱜ ᱢᱟᱹᱱ ᱥᱚᱢᱢᱟᱱ, ᱤᱡᱽᱡᱚᱛ ᱟᱵᱟᱫᱤ, ᱨᱳᱡᱽᱜᱟᱨ, ᱪᱟᱥᱵᱟᱥᱮ ᱦᱟᱢᱮᱴ ᱫᱟᱲᱮᱭᱟᱜᱼᱟᱭ, ᱚᱫᱷᱤᱠᱟᱨᱮ ᱦᱟᱛᱟᱣ ᱫᱟᱲᱮᱭᱟᱜᱼᱟ᱾ ᱟᱫᱚ ᱢᱮᱱ ᱨᱮᱱᱟᱜ ᱠᱟᱛᱷᱟ ᱫᱚ ᱦᱩᱭᱩᱜ ᱠᱟᱱᱟ, ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱ ᱨᱤᱱᱤᱡ ᱟᱹᱭᱩᱨᱤᱭᱟᱹ, ᱢᱮᱱᱫᱚ ᱛᱮᱦᱮᱧ ᱤᱱᱴᱟᱨᱱᱮᱥᱱᱟᱞ ᱟᱹᱭᱩᱨᱤᱭᱟᱹ ᱵᱟᱝ ᱱᱮᱛᱟ ᱥᱮ ᱞᱤᱰᱟᱨ, ᱛᱮᱦᱮᱧ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩᱣᱟᱜ ᱟᱹᱭᱩᱨ ᱛᱮ ᱫᱷᱟᱹᱨᱛᱤ ᱡᱟᱠᱟᱛ ᱨᱤᱱ ᱛᱮᱦᱮᱧ ᱟᱹᱫᱤᱵᱟᱹᱥᱤ ᱛᱮᱦᱮᱧ ᱡᱩᱢᱤᱫ ᱠᱟᱛᱮ ᱡᱤᱛᱠᱟᱹᱨ ᱠᱚ ᱞᱟᱹᱜᱤᱫ ᱛᱮᱦᱮᱧ ᱡᱟᱦᱟᱸ ᱞᱟᱲᱟᱣᱱᱟ ᱪᱟᱹᱞᱩ ᱟᱠᱟᱱ, ᱢᱮᱱᱫᱚ ᱱᱤᱛᱚᱜ ᱡᱟᱦᱟᱸ ᱞᱟᱹᱲᱦᱟᱹᱭ ᱦᱚᱸ ᱪᱟᱹᱞᱩᱜ ᱠᱟᱱᱟ, ᱥᱟᱨᱱᱟ ᱫᱷᱚᱨᱚᱢ ᱠᱚᱞᱚᱢ ᱠᱳᱰ ᱛᱮᱦᱮᱧ ᱟᱵᱚ ᱦᱟᱛᱟᱣ ᱛᱮ ᱦᱩᱭᱩᱜᱼᱟ ᱵᱷᱟᱨᱚᱛ ᱨᱮᱱᱟᱜ ᱥᱚᱝᱵᱤᱫᱷᱟᱱ ᱨᱮᱱᱟᱜ ᱟᱨᱴᱤᱠᱮᱞ 25(1) ᱞᱮᱠᱟᱛᱮ᱾ ᱚᱱᱟ ᱱᱤᱛᱚᱜ ᱞᱟᱹᱲᱦᱟᱹᱭ ᱨᱮ ᱱᱤᱛᱚᱜ ᱡᱩᱢᱤᱫ ᱠᱟᱛᱮ ᱞᱟᱹᱲᱦᱟᱹᱭ ᱨᱮᱱᱟᱜ ᱢᱤᱫᱴᱟᱝ ᱢᱚᱢᱮᱱᱴ ᱤᱫᱤ ᱥᱟᱱᱟᱭᱮᱫ ᱵᱚᱱᱟ᱾ ᱚᱱᱟᱛᱮ ᱱᱤᱛᱚᱜ ᱱᱚᱣᱟ ᱟᱵᱚ ᱟᱹᱛᱩ ᱟᱹᱛᱩ ᱥᱮᱱ ᱠᱟᱛᱮ ᱱᱚᱣᱟ ᱡᱩᱢᱤᱫ ᱟᱨ ᱡᱟᱜᱽᱣᱟᱨ ᱠᱟᱹᱢᱤ ᱦᱚᱨᱟ ᱪᱟᱞᱟᱜ ᱠᱟᱱᱟ᱾ ᱟᱫᱚ ᱱᱚᱜᱼᱚᱭ ᱛᱮᱦᱮᱧ ᱱᱚᱣᱟ ᱡᱟᱜᱽᱣᱟᱨ ᱠᱟᱹᱢᱤ ᱦᱚᱨᱟ ᱛᱮ ᱛᱮᱦᱮᱧ ᱡᱟᱦᱟᱸ ᱟᱵᱚ ᱱᱚᱰᱮ ᱡᱟᱱᱠᱤᱫᱟᱹᱭᱯᱩᱨ ᱟᱹᱛᱩ ᱨᱮ ᱛᱮᱦᱮᱧ ᱡᱟᱦᱟᱸ ᱵᱤᱱᱟᱹ ᱦᱟᱺᱰᱤ ᱯᱟᱹᱨᱣᱟᱹ, ᱵᱤᱱᱟᱹ ᱨᱩᱢ ᱰᱟᱠᱟᱣ ᱛᱮ ᱛᱮᱦᱮᱧ ᱡᱟᱦᱟᱸ ᱵᱷᱟᱸᱰᱟᱱ ᱠᱚ ᱠᱟᱹᱢᱤ ᱠᱮᱜᱼᱟ, ᱛᱮᱦᱮᱧ ᱥᱟᱢᱟᱡᱤᱠ ᱥᱩᱫᱷᱟᱹᱨᱚᱜ ᱨᱮᱱᱟᱜ ᱛᱮᱦᱮᱧ ᱤᱛᱤᱦᱟᱥ ᱛᱮᱦᱮᱧ ᱱᱚᱰᱮ ᱠᱷᱚᱱ ᱠᱚ ᱵᱮᱱᱟᱣ ᱠᱮᱜᱼᱟ, ᱱᱚᱣᱟ ᱡᱟᱱᱠᱤᱫᱟᱹᱭᱯᱩᱨ ᱟᱹᱛᱩ ᱠᱷᱚᱱ᱾ ᱟᱫᱚ ᱢᱮᱱ ᱨᱮᱱᱟᱜ ᱠᱟᱛᱷᱟ ᱦᱩᱭᱩᱜᱼᱟ, ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱠᱷᱚᱱ ᱱᱚᱣᱟ ᱦᱚᱸᱵᱚᱱ ᱧᱮᱞ ᱧᱟᱢ ᱠᱮᱜᱼᱟ ᱡᱮ ᱛᱮᱦᱮᱧ ᱡᱟᱱᱠᱤ ᱫᱮᱭᱯᱩᱨ ᱟᱹᱛᱩ ᱫᱚ ᱛᱮᱦᱮᱧ ᱥᱮᱸᱜᱮᱞ ᱟᱹᱛᱩ ᱩᱛᱟᱹᱨ ᱠᱟᱱᱟ᱾ ᱛᱮᱦᱮᱧ ᱥᱟᱱᱟᱢ ᱱᱚᱰᱮ ᱨᱮᱱ ᱟᱭᱳ ᱠᱚ, ᱵᱟᱹᱵᱩ ᱠᱚ, ᱥᱟᱱᱟᱢ ᱢᱟᱹᱡᱷᱤ ᱯᱟᱨᱜᱟᱱᱟ ᱡᱚᱜᱽ ᱛᱮ, ᱱᱟᱭᱠᱮ ᱨᱮᱱ ᱦᱚᱯᱚᱱ ᱠᱚ ᱥᱟᱶᱛᱮ ᱟᱹᱰᱤ ᱥᱩᱠ ᱛᱮ, ᱥᱟᱱᱛᱤ ᱛᱮ, ᱵᱤᱱᱟᱹ ᱦᱟᱺᱰᱤ ᱯᱟᱹᱨᱣᱟᱹ, ᱵᱤᱱᱟᱹ ᱨᱩᱢ ᱰᱟᱠᱟ ᱛᱮ ᱛᱮᱦᱮᱧ ᱱᱚᱣᱟ ᱥᱟᱢᱟᱡᱤᱠ ᱪᱟᱸᱫᱚ ᱢᱤᱫᱴᱟᱝ ᱟᱵᱚᱭᱤᱡ ᱦᱚᱯᱚᱱ ᱢᱮᱱᱫᱚ ᱵᱟᱦᱟᱫᱩᱨ ᱥᱚᱨᱮᱱ ᱜᱚᱢᱠᱮ ᱛᱤᱠᱤᱱᱟᱜ ᱡᱟᱦᱟᱸ ᱵᱟᱵᱟ ᱛᱤᱠᱤᱱᱟᱜ ᱵᱷᱟᱸᱰᱟᱱ ᱜᱚᱡ ᱜᱩᱨ ᱠᱟᱹᱢᱤ ᱠᱤᱱ ᱛᱚᱨᱟᱣ ᱠᱮᱜᱼᱟ᱾ ᱢᱤᱫ ᱫᱤᱱ ᱛᱮ ᱡᱟᱦᱟᱸ ᱛᱷᱩᱞᱤ ᱨᱚᱜ, ᱢᱤᱫ ᱫᱤᱱ ᱛᱮ ᱡᱤᱞᱤᱧ ᱦᱚᱨ ᱪᱟᱞᱟᱜ ᱟᱨ ᱢᱤᱫ ᱫᱤᱱ ᱛᱮ ᱱᱚᱜᱼᱚᱭ ᱵᱷᱟᱸᱰᱟᱱ ᱠᱟᱹᱢᱤ ᱦᱚᱨᱟ ᱪᱩᱠᱟᱹᱣ ᱠᱟᱛᱮ ᱵᱚᱸᱜᱟ ᱵᱩᱨᱩ ᱥᱟᱹᱛ ᱠᱟᱛᱮ ᱱᱤᱛᱚᱜ ᱱᱚᱜᱼᱚᱭ ᱠᱤᱱ ᱥᱟᱹᱛ ᱠᱮᱜᱼᱟ᱾ ᱟᱫᱚ ᱛᱮᱦᱮᱧ ᱱᱚᱰᱮ ᱠᱷᱚᱱ ᱵᱚᱱ ᱵᱟᱲᱟᱭ ᱠᱮᱜᱼᱟ ᱡᱮ ᱱᱚᱜᱼᱚ ᱱᱚᱝᱠᱟ ᱛᱮᱦᱮᱧ ᱡᱟᱱᱠᱤ ᱫᱟᱹᱭᱯᱩᱨ ᱟᱹᱛᱩ ᱞᱮᱠᱟ ᱛᱮᱦᱮᱧ ᱯᱩᱨᱟᱹ ᱥᱮᱸᱜᱮᱞ ᱟᱹᱛᱩ ᱵᱮᱱᱟᱣ ᱦᱩᱭᱩᱜᱼᱟ, ᱥᱚᱢᱟᱡᱽ ᱛᱮᱦᱮᱧ ᱡᱩᱢᱤᱫ ᱠᱟᱛᱮ ᱡᱤᱛᱠᱟᱹᱨ ᱞᱟᱹᱜᱤᱫ ᱛᱮ᱾ ᱟᱫᱚ ᱢᱟ ᱛᱮᱦᱮᱧ ᱱᱤᱱᱟᱹᱜ ᱜᱮ ᱢᱮᱱ ᱠᱟᱛᱮ ᱤᱧᱟᱹᱜ ᱠᱟᱛᱷᱟᱧ ᱫᱚᱦᱚ ᱠᱮᱜᱼᱟ᱾ ᱥᱟᱱᱟᱢ ᱠᱚ ᱡᱚᱦᱟᱨ᱾ ᱧᱮᱞ ᱠᱮᱜᱼᱟ ᱯᱮ ᱵᱷᱟᱸᱰᱟᱱ ᱵᱷᱤᱰᱤᱭᱳ, ᱟᱸᱡᱚᱢ ᱠᱮᱫ ᱛᱟᱠᱚᱣᱟ ᱯᱮ ᱠᱟᱛᱷᱟ᱾ ᱡᱟᱦᱟᱸᱭ ᱡᱟᱱᱟᱢᱮᱱᱟᱭ ᱱᱚᱣᱟ ᱫᱷᱩᱲᱤ ᱫᱷᱟᱹᱨᱛᱤ ᱨᱮ, ᱟᱡᱟᱜ ᱪᱷᱩᱛ ᱨᱮ, ᱪᱷᱟᱹᱴᱭᱟᱹᱨ ᱨᱮ ᱦᱟᱺᱰᱤ ᱪᱚᱰᱚᱨ ᱠᱟᱛᱮ ᱥᱚᱢᱟᱡᱽ ᱨᱮᱱᱟᱝ ᱠᱟᱹᱢᱤ ᱥᱩᱥᱟᱹᱨᱮᱱᱟ᱾ ᱟᱡ ᱦᱟᱨᱟ ᱢᱟᱨᱟᱝ ᱠᱟᱛᱮ ᱟᱡᱟᱜ ᱵᱟᱯᱞᱟ ᱵᱮᱲᱟ ᱨᱮ ᱦᱟᱺᱰᱤ ᱵᱟᱹᱲᱤᱡ ᱮᱱᱟ᱾ ᱟᱨ ᱱᱚᱰᱮ ᱵᱷᱟᱸᱰᱟᱱ ᱠᱮᱫᱮᱭᱟ ᱠᱚ ᱡᱟᱦᱟᱸᱭ, ᱩᱱᱤᱭᱟᱜ ᱡᱟᱱᱟᱢ ᱪᱷᱩᱛ ᱪᱷᱟᱹᱴᱭᱟᱹᱨ ᱠᱷᱚᱱ ᱮᱛᱚᱦᱚᱵ ᱠᱟᱛᱮ ᱵᱤᱦᱟ ᱵᱟᱯᱞᱟ ᱫᱷᱟᱹᱨᱤᱡ ᱦᱟᱺᱰᱤ ᱵᱮᱥ ᱛᱟᱦᱮᱸ ᱠᱟᱱᱟ᱾ ᱥᱮᱫᱟᱭ ᱠᱷᱚᱱ ᱦᱮᱡ ᱟᱹᱜᱩ ᱟᱠᱟᱱ ᱥᱟᱶᱛᱟ ᱥᱚᱢᱟᱡᱮ ᱥᱮᱵᱟ ᱡᱚᱜᱟᱣ ᱡᱚᱛᱚᱱ ᱟᱹᱜᱩ ᱠᱮᱜᱼᱟ᱾ ᱢᱮᱱᱠᱷᱟᱱ ᱛᱮᱦᱮᱧ ᱟᱡᱟᱜ ᱦᱚᱲᱢᱚ ᱠᱷᱚᱱ ᱥᱟᱦᱮᱫ ᱥᱟᱦᱟᱭᱮᱱ ᱠᱷᱟᱱ, ᱟᱵᱚᱣᱟᱜ ᱱᱚᱣᱟ ᱫᱷᱩᱲᱤ ᱫᱷᱟᱹᱨᱛᱤ ᱠᱷᱚᱱ ᱵᱤᱫᱟᱹᱭ ᱦᱟᱛᱟᱣ ᱠᱮᱫ ᱠᱷᱟᱱ, ᱵᱚᱸᱜᱟ ᱛᱟᱞᱟᱭᱮᱱ ᱠᱷᱟᱱ, ᱜᱚᱡ ᱥᱟᱹᱨᱤᱭᱮᱱ ᱠᱷᱟᱱ, ᱟᱡᱟᱜ ᱵᱷᱟᱸᱰᱟᱱ ᱵᱤᱫᱟᱹᱞ ᱦᱟᱺᱰᱤ ᱵᱟᱹᱲᱤᱡ ᱮᱱᱟ, ᱵᱮᱨᱮᱞ ᱫᱟᱜ ᱜᱮ ᱵᱮᱥ ᱮᱱᱟ᱾ ᱴᱟᱠᱟ ᱯᱩᱭᱥᱟᱹ ᱵᱚᱫᱚᱞ ᱯᱷᱚᱨᱢᱩᱞᱟ ᱞᱮᱠᱟ ᱤᱛᱤᱦᱟᱥ ᱵᱮᱱᱟᱣ ᱞᱟᱹᱜᱤᱫ ᱥᱟᱞᱠᱷᱟᱱ ᱢᱩᱨᱢᱩ ᱵᱚᱸᱜᱟ ᱵᱩᱨᱩ ᱥᱟᱶᱛᱮ ᱡᱚᱛᱚᱣᱟᱜ ᱮ ᱵᱚᱫᱚᱞ ᱠᱮᱜᱼᱟ᱾ ᱥᱟᱞᱠᱷᱟᱱ ᱢᱩᱨᱢᱩ ᱦᱟᱺᱰᱤ ᱦᱚᱸᱭ ᱦᱤᱲᱤᱧ ᱦᱤᱨᱠᱟᱹ ᱟᱫᱼᱟ, ᱨᱩᱢᱩᱜ ᱦᱚᱸᱭ ᱨᱟᱪᱟ ᱪᱷᱟᱲᱟᱣ ᱠᱮᱜᱼᱟ᱾ ᱟᱹᱛᱩ ᱨᱮ ᱟᱦᱟᱨ ᱯᱩᱠᱷᱨᱤ ᱵᱟᱹᱱᱩᱜ ᱞᱮᱠᱟ ᱡᱷᱟᱹᱞ ᱦᱚᱨ ᱛᱩᱯᱩᱱᱟᱹᱭ ᱜᱷᱟᱴ ᱫᱚᱠᱚ ᱪᱟᱞᱟᱜ ᱠᱟᱱᱟ᱾ ᱜᱷᱟᱴ ᱠᱚᱦᱚᱸ ᱪᱟᱞᱟᱜ ᱵᱟᱝ ᱫᱚᱨᱠᱟᱨ ᱠᱟᱱᱟ ᱪᱮ ᱵᱷᱟᱸᱰᱟᱱ ᱠᱚᱦᱚᱸ ᱫᱚᱨᱠᱟᱨ ᱵᱟᱝ ᱠᱟᱱᱟ᱾ ᱜᱚᱡ ᱮᱱᱟᱭ, ᱛᱚᱯᱟ ᱠᱟᱭ ᱢᱮ, ᱚᱸᱰᱮ ᱜᱮ ᱡᱚᱛᱚᱣᱟᱜ ᱪᱟᱵᱟ ᱠᱟᱜ ᱛᱟᱭ ᱢᱮ᱾ ᱵᱷᱟᱸᱰᱟᱱ ᱨᱮ ᱵᱮᱥ ᱵᱚᱦᱚᱜ ᱦᱚᱭᱚ ᱴᱷᱩᱲᱟᱹ ᱥᱤᱠᱷᱤᱛ ᱡᱩᱜᱽ ᱨᱮ ᱵᱮᱠᱟᱨ ᱜᱮᱭᱟ᱾ ᱱᱮᱛᱟᱨ ᱡᱩᱜᱽ ᱫᱚ ᱵᱷᱟᱸᱰᱟᱱᱚᱜ ᱨᱮᱦᱚᱸ ᱱᱮᱛᱟᱨ ᱠᱚᱲᱟ ᱞᱮᱠᱟ ᱦᱚᱭᱚ ᱢᱩᱰᱨᱟᱹ ᱠᱚᱜ ᱢᱮ, ᱚᱱᱟᱜᱮ ᱱᱟᱯᱟᱭ ᱫᱚ᱾ ᱥᱟᱞᱠᱷᱟᱱ ᱢᱩᱨᱢᱩᱣᱟᱜ ᱥᱮᱸᱜᱮᱞ ᱛᱮ ᱪᱮᱫ ᱥᱮᱸᱜᱮᱞ ᱮᱱᱟ, ᱫᱮᱞᱟ ᱟᱸᱡᱚᱢ ᱯᱮ᱾ ᱯᱚᱨᱤᱵᱟᱨ ᱦᱚᱸ ᱥᱮᱸᱜᱮᱞ, ᱥᱮᱸᱜᱮᱞ ᱯᱚᱨᱤᱵᱟᱨ᱾ ᱟᱹᱛᱩ ᱦᱚᱸ ᱥᱮᱸᱜᱮᱞ, ᱥᱮᱸᱜᱮᱞ ᱟᱹᱛᱩ᱾ ᱵᱟᱯᱞᱟ ᱨᱮᱦᱚᱸ ᱥᱮᱸᱜᱮᱞ, ᱥᱮᱸᱜᱮᱞ ᱵᱟᱯᱞᱟ᱾ ᱵᱷᱟᱸᱰᱟᱱ ᱨᱮᱦᱚᱸ ᱥᱮᱸᱜᱮᱞ, ᱥᱮᱸᱜᱮᱞ ᱵᱷᱟᱸᱰᱟᱱ᱾ ᱚᱠᱟ ᱦᱚᱸ ᱵᱟᱭ ᱟᱲᱟᱜᱟᱫᱼᱟ, ᱜᱚᱴᱟ ᱜᱮ ᱥᱮᱸᱜᱮᱞᱟᱫᱼᱟᱭ, ᱡᱚᱛᱚᱣᱟᱜ ᱮ ᱟᱛᱟᱨ ᱛᱚᱨᱚᱡ ᱠᱮᱜᱼᱟ᱾ ᱯᱟᱱᱛᱮ ᱟᱠᱟ ᱢᱮᱱᱟᱭᱟ ᱥᱟᱨᱱᱟ ᱠᱳᱰ, ᱚᱱᱟ ᱞᱟᱹᱜᱤᱫ ᱮᱢᱟ ᱠᱮᱭᱟᱹᱧ ᱦᱩᱱᱟᱹᱝ ᱥᱟᱺᱜᱤᱧ ᱠᱷᱚᱱ ᱞᱟᱥᱟᱬᱦᱮᱫ ᱜᱚᱰ᱾ ᱢᱮᱱᱠᱷᱟᱱ ᱟᱡᱟᱜ ᱢᱟ ᱵᱟᱹᱱᱩᱜ ᱟᱱᱟ ᱞᱟᱡᱟᱣ ᱥᱚᱨᱚᱢ, ᱪᱤᱠᱟᱹᱛᱮ ᱵᱟᱧᱪᱟᱣ ᱫᱟᱲᱮᱭᱟᱜᱼᱟᱭ ᱦᱟᱥᱟ ᱵᱷᱟᱥᱟ ᱡᱟᱹᱛᱤ ᱫᱷᱚᱨᱚᱢ? ᱥᱟᱞᱠᱷᱟᱱ ᱢᱩᱨᱢᱩᱣᱟᱜ ᱫᱚ ᱱᱚᱡᱚᱨ ᱠᱚᱭᱚᱜ ᱢᱤᱫ ᱴᱷᱮᱱ ᱟᱨ ᱡᱚᱥ ᱠᱟᱛᱮ ᱛᱮᱨᱟᱝ ᱞᱟᱹᱜᱤᱫ ᱮ ᱚᱠᱟᱨᱮ ᱪᱚ᱾ ᱟᱵᱚ ᱥᱟᱱᱛᱟᱲ ᱦᱚᱯᱚᱱ ᱟᱹᱰᱤ ᱟᱭᱢᱟ ᱫᱷᱚᱨᱚᱢ ᱵᱚ ᱞᱟᱹᱭᱚᱜ ᱨᱮᱦᱚᱸ, ᱮᱠᱷᱟᱱ ᱟᱵᱚᱣᱟᱜ ᱫᱷᱚᱨᱚᱢ ᱫᱚ ᱥᱟᱨᱱᱟ ᱫᱷᱚᱨᱚᱢ᱾ ᱛᱚᱵᱮ ᱫᱷᱚᱨᱚᱢ ᱨᱮᱦᱚᱸ ᱡᱩᱫᱤ ᱥᱟᱞᱠᱷᱟᱱ ᱢᱩᱨᱢᱩᱭ ᱥᱮᱸᱜᱮᱞ ᱞᱟᱜᱼᱟ, ᱛᱚᱵᱮ ᱥᱮᱸᱜᱮᱞ ᱫᱷᱚᱨᱚᱢ ᱦᱚᱲ ᱦᱚᱸᱵᱚ ᱚᱢᱚᱱ ᱚᱯᱮᱞᱚᱜᱼᱟ, ᱦᱚᱸ ᱚᱢᱚᱱ ᱚᱯᱮᱞᱚᱜᱼᱟ᱾ ᱟᱸᱡᱚᱢ ᱠᱮᱜᱼᱟ ᱯᱮ, ᱵᱟᱲᱟᱭ ᱠᱮᱫ ᱛᱟᱵᱚᱱᱟ ᱯᱮ ᱚᱠᱟ ᱞᱮᱠᱟ ᱟᱥᱟ ᱨᱮᱱᱟᱜ ᱥᱮᱸᱜᱮᱞ ᱛᱮ ᱟᱹᱛᱩ ᱥᱟᱶᱛᱮ ᱡᱚᱛᱚᱣᱟᱜ ᱟᱛᱟᱨ ᱛᱚᱨᱚᱡᱚᱜ ᱠᱟᱱᱟ᱾ ᱛᱚᱵᱮ ᱪᱮᱫ ᱵᱚ ᱪᱤᱠᱟᱹ ᱞᱮᱠᱷᱟᱱ ᱟᱵᱚᱣᱟᱜ ᱥᱟᱶᱛᱟ ᱨᱮ ᱥᱟᱞᱜᱟᱣ ᱟᱠᱟᱱ ᱟᱥᱟ ᱨᱮᱱᱟᱝ ᱥᱮᱸᱜᱮᱞ ᱪᱮᱠᱟᱛᱮ ᱵᱚ ᱤᱬᱤᱡᱟ? ᱛᱚᱵᱮ ᱠᱩᱠᱞᱤ ᱢᱟ ᱛᱟᱦᱮᱸᱭᱮᱱᱟ ᱥᱟᱱᱟᱢ ᱵᱚᱭᱦᱟ ᱢᱤᱥᱤ ᱠᱚ ᱠᱚᱴᱷᱮᱱ, ᱠᱚᱢᱮᱱᱴ ᱠᱟᱛᱮ ᱯᱮ ᱞᱟᱹᱭ ᱛᱟᱵᱚᱱᱟ᱾ ᱛᱚᱵᱮ ᱤᱧ ᱫᱩᱧ ᱢᱮᱱᱟ, ᱱᱚᱣᱟ ᱟᱥᱟ ᱨᱮᱱᱟᱝ ᱥᱮᱸᱜᱮᱞ ᱢᱟ ᱵᱟᱹᱲᱤᱡ ᱦᱚᱲᱟᱜ ᱟᱥᱨᱟ ᱥᱮᱸᱜᱮᱞ ᱠᱟᱱᱟ᱾ ᱟᱥᱟ ᱨᱮᱱᱟᱝ ᱥᱮᱸᱜᱮᱞ ᱢᱟᱱᱮ ᱵᱟᱹᱲᱤᱡ ᱦᱚᱲᱟᱜ ᱟᱥᱨᱟ ᱥᱮᱸᱜᱮᱞ ᱠᱟᱱᱟ᱾ ᱱᱚᱣᱟ ᱥᱮᱸᱜᱮᱞ ᱫᱚ ᱯᱮ ᱢᱟᱦᱟ ᱥᱮᱭᱟ ᱵᱟᱥᱟ ᱢᱤᱫ ᱥᱟᱨᱡᱚᱢ ᱯᱷᱩᱲᱩᱜ ᱯᱤᱞᱪᱩ ᱨᱟᱥᱟ ᱛᱟᱝ ᱦᱟᱺᱰᱤ ᱛᱮᱜᱮ ᱵᱚ ᱛᱤᱨᱯᱤ ᱤᱬᱤᱡᱟ᱾ ᱦᱳᱭ, ᱦᱳᱭ, ᱛᱤᱨᱯᱤ ᱤᱬᱤᱡᱟ᱾ ᱢᱟ ᱮᱱᱠᱷᱟᱱ ᱱᱤᱛᱚᱜ ᱞᱟᱹᱜᱤᱫ ᱱᱤᱱᱟᱹᱜ ᱜᱮ᱾ ᱟᱯᱮ ᱚᱠᱟ ᱯᱮ ᱩᱭᱦᱟᱹᱨᱟ, ᱚᱱᱟ ᱩᱭᱦᱟᱹᱨ ᱵᱷᱟᱹᱵᱤ ᱪᱤᱱᱛᱟᱹ ᱠᱟᱛᱮ ᱠᱚᱢᱮᱱᱴ ᱠᱟᱛᱮ ᱯᱮ ᱞᱟᱹᱭ ᱛᱟᱵᱚᱱᱟ, ᱚᱠᱟ ᱞᱮᱠᱟᱨᱮ ᱱᱟᱯᱟᱭ ᱟᱨ ᱥᱚᱨᱮᱥᱚᱜᱼᱟ ᱢᱮᱱᱛᱮ᱾ ᱢᱟ ᱮᱱᱠᱷᱟᱱ ᱱᱤᱛᱚᱜ ᱫᱚ ᱱᱤᱱᱟᱹᱜ ᱜᱮ, ᱵᱤᱫᱟᱹᱭ ᱵᱮᱲᱟ ᱨᱮ ᱫᱚᱦᱲᱟ ᱛᱮ ᱢᱩᱪᱟᱹᱫ ᱡᱚᱦᱟᱨ᱾